ᱫᱚᱵᱚᱱ ᱟᱸᱡᱚᱢ ᱜᱚᱫ ᱞᱟᱹᱜᱤᱫ ᱯᱚᱥᱪᱤᱢ ᱵᱚᱝᱜᱚ ᱯᱚᱱᱚᱛ ᱡᱚᱜᱽ ᱯᱟᱨᱜᱟᱱᱟ ᱢᱟᱱᱚᱛᱟᱱ ᱨᱟᱡᱮᱱᱫᱨᱚᱱᱟᱛᱷ ᱢᱩᱨᱢᱩᱣᱟᱜ ᱫᱟᱢᱟᱱ ᱠᱟᱛᱷᱟ ᱠᱚ᱾ ᱩᱱ ᱥᱚᱢᱚᱭ ᱟᱞᱮ ᱦᱩᱜᱽᱞᱤ ᱠᱷᱚᱱ ᱦᱚᱸ ᱜᱟᱹᱲᱤ ᱜᱟᱹᱲᱤ ᱦᱚᱲ ᱞᱮ ᱦᱮᱡ ᱞᱮᱱᱟ ᱟᱨ ᱟᱞᱮ ᱢᱟᱹᱭᱤᱠ ᱦᱚᱸᱞᱮ ᱟᱹᱜᱩ ᱛᱚᱨᱟ ᱞᱮᱫᱟ 2005 ᱥᱟᱞ ᱨᱮ᱾ ᱚᱸᱰᱮ ᱦᱟᱸᱜ ᱚᱸᱰᱮ ᱵᱟᱨᱮ ᱫᱟᱨᱮ ᱢᱮᱱᱟᱜ ᱫᱚ, ᱡᱟᱦᱟᱸ ᱱᱤᱛᱚᱜ ᱢᱟᱨᱟᱝ ᱵᱩᱨᱩ ᱜᱷᱟᱴ ᱟᱬᱜᱚᱱ ᱚᱠᱛᱚ ᱨᱮᱜᱮ ᱚᱸᱰᱮ ᱜᱮ ᱫᱩᱲᱩᱵ ᱦᱩᱭ ᱞᱮᱱᱟ, ᱚᱸᱰᱮ ᱜᱮ ᱡᱟᱣᱨᱟ ᱦᱩᱭ ᱞᱮᱱᱟ᱾ ᱡᱟᱣᱨᱟ ᱦᱩᱭ ᱠᱟᱛᱮ ᱚᱸᱰᱮ ᱠᱷᱚᱱᱟᱜ ᱜᱮ ᱩᱱᱠᱩ ᱠᱚ ᱢᱮᱡᱟᱨᱢᱮᱱᱴ ᱠᱮᱫᱟ ᱟᱨ ᱠᱚ ᱩᱫᱩᱜ ᱠᱮᱫᱟ, ᱟᱵᱚᱣᱟᱜ ᱫᱚ ᱱᱩᱱ ᱢᱟᱨᱟᱝ ᱡᱟᱭᱜᱟ ᱛᱮ ᱟᱵᱚᱣᱟᱜ ᱡᱟᱭᱜᱟ᱾ ᱢᱮᱱᱠᱷᱟᱱ ᱟᱵᱚᱣᱟᱜ ᱡᱟᱭᱜᱟ ᱚᱠᱚᱭ ᱠᱚ ᱫᱚᱠᱷᱚᱞ ᱟᱠᱟᱫᱟ? ᱫᱚᱠᱷᱚᱞ ᱟᱠᱟᱫᱟ ᱠᱚ ᱱᱩᱠᱩ ᱫᱤᱠᱩ ᱠᱚ᱾ ᱟᱹᱞᱩ ᱠᱚᱠᱚ ᱨᱚᱦᱚᱭᱮᱫᱟ, ᱵᱤᱵᱷᱤᱱᱱᱚ ᱥᱟᱠ ᱥᱚᱵᱽᱡᱤ ᱠᱚ ᱨᱚᱦᱚᱭᱮᱫᱟ, ᱢᱮᱱᱠᱷᱟᱱ ᱟᱵᱚᱣᱟᱜ ᱫᱚ ᱛᱷᱟᱹᱱᱤᱛ ᱵᱟᱹᱱᱩᱜᱼᱟ ᱚᱸᱰᱮ ᱫᱚ᱾ ᱩᱱ ᱥᱚᱢᱚᱭ ᱢᱚᱝᱜᱚᱞ ᱵᱟᱹᱵᱩ ᱥᱮᱴᱮᱞᱢᱮᱱᱴ ᱥᱟᱶ ᱜᱟᱞᱢᱟᱨᱟᱣ ᱠᱟᱛᱮ ᱚᱱᱟ ᱡᱟᱭᱜᱟ ᱮᱠᱣᱟᱨ ᱞᱟᱹᱜᱤᱫ ᱛᱮ ᱠᱟᱹᱢᱤ ᱦᱚᱨᱟᱭ ᱥᱟᱵ ᱞᱮᱫ ᱛᱟᱵᱚᱱᱟ᱾ ᱟᱨ ᱚᱱᱟ ᱨᱮᱵᱚ ᱜᱚᱲᱚᱣᱟᱫᱮ ᱛᱟᱦᱮᱸᱫ, ᱟᱨ ᱱᱤᱛ ᱦᱚᱸᱵᱚ ᱜᱚᱲᱚᱣᱟᱭ ᱠᱟᱱᱟ᱾ ᱚᱱᱟ ᱚᱠᱛᱚ ᱡᱚᱠᱷᱚᱱ ᱡᱟᱦᱟᱸᱭ ᱞᱟᱹᱴᱩ ᱞᱟᱹᱴᱩ ᱵᱚᱦᱚᱜ ᱠᱚ ᱦᱮᱡ ᱞᱮᱱᱟ, ᱦᱟᱛᱟᱝᱟᱱ ᱱᱮᱛᱟ ᱠᱚᱠᱚ ᱦᱮᱡ ᱞᱮᱱᱟ, ᱩᱱᱠᱩ ᱠᱚᱦᱚᱸ ᱦᱮᱡ ᱠᱟᱛᱮ ᱠᱚ ᱪᱤᱱᱛᱟᱹ ᱠᱮᱫᱟ, ᱛᱟᱦᱚᱞᱮ ᱡᱮ ᱱᱚᱰᱮ ᱡᱮ ᱢᱚᱝᱜᱚᱞ ᱵᱟᱹᱵᱩᱣᱟᱜ ᱫᱟᱨᱟᱭ ᱛᱮ ᱱᱩᱱᱟᱹᱜ ᱜᱟᱱ ᱦᱚᱲ ᱠᱚ ᱡᱟᱣᱨᱟᱭᱮᱱᱟ 2005 ᱥᱟᱞ ᱨᱮ, ᱛᱟᱦᱚᱞᱮ ᱦᱟᱯᱮᱱ ᱫᱤᱱ ᱨᱮᱫᱚ ᱢᱚᱝᱜᱚᱞ ᱵᱟᱹᱵᱩᱭ ᱧᱩᱛᱩᱢᱚᱜᱼᱟ᱾ ᱛᱟᱦᱚᱞᱮ ᱟᱵᱚ ᱢᱟ ᱦᱩᱜᱽᱞᱤ ᱵᱚᱨᱫᱷᱚᱢᱟᱱ ᱨᱮ ᱱᱩᱱᱟᱹᱜ ᱞᱟᱹᱴᱩ ᱱᱮᱛᱟ, ᱛᱟᱦᱚᱞᱮ ᱟᱵᱚ ᱛᱚ ᱵᱟᱠᱚ ᱧᱩᱛᱩᱢ ᱵᱚᱱᱟ᱾ ᱢᱚᱝᱜᱚᱞ ᱵᱟᱹᱵᱩ ᱠᱚ ᱧᱩᱛᱩᱢᱮ ᱠᱷᱟᱱ ᱛᱟᱦᱚᱞᱮ ᱟᱵᱚᱣᱟᱜ ᱧᱩᱛᱩᱢ ᱫᱚ ᱚᱠᱟᱨᱮ ᱛᱟᱦᱮᱱᱟ? ᱩᱱ ᱠᱷᱟᱱ ᱜᱮ ᱵᱚᱨᱫᱷᱚᱢᱟᱱ ᱨᱮᱱ ᱠᱤᱪᱷᱩ ᱟᱨ ᱦᱩᱜᱽᱞᱤ ᱨᱮᱱ ᱠᱤᱪᱷᱩ ᱞᱟᱹᱴᱩ ᱵᱚᱦᱚᱜ, ᱡᱟᱦᱟᱸᱭ ᱠᱳᱱᱳ ᱫᱤᱱ ᱵᱟᱠᱚ ᱠᱟᱹᱢᱤᱭᱟ, ᱠᱟᱹᱢᱤ ᱠᱟᱛᱮ ᱦᱚᱸ ᱵᱟᱠᱚ ᱩᱫᱩᱜ ᱫᱟᱲᱮ ᱠᱟᱣᱫᱟ, ᱩᱱᱠᱩ ᱠᱚ ᱯᱷᱮᱨ ᱜᱟᱹᱰᱤ ᱠᱚ ᱪᱟᱞᱟᱣ ᱠᱮᱫᱟ ᱡᱮ ᱢᱚᱝᱜᱚᱞ ᱵᱟᱹᱵᱩ ᱪᱤᱠᱟᱹᱛᱮ ᱱᱚᱰᱮ ᱜᱷᱟᱴ ᱠᱷᱚᱱᱟᱜ ᱵᱚ ᱚᱪᱚᱜᱮᱭᱟ᱾ ᱦᱮᱸ ᱥᱮ ᱵᱟᱝ? ᱵᱟᱯ ᱫᱚ ᱦᱩᱭ ᱞᱮᱱᱟ ᱥᱮ ᱵᱟᱝ? ᱱᱚᱜᱼᱚ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱩᱱ ᱚᱠᱛᱚ ᱨᱮ ᱤᱧ ᱫᱚ ᱯᱷᱮᱰᱟᱛ ᱠᱷᱚᱱᱟᱜ ᱤᱧ ᱛᱟᱦᱮᱸ ᱠᱟᱱᱟ᱾ ᱤᱧ ᱫᱚ 2005 ᱥᱟᱞ ᱠᱷᱚᱱ ᱜᱟᱹᱲᱤ ᱜᱟᱹᱲᱤ ᱦᱚᱧ ᱟᱹᱜᱩ ᱟᱠᱟᱫ ᱠᱚᱣᱟ ᱦᱚᱲ᱾ ᱩᱱ ᱚᱠᱛᱚ ᱦᱚᱧ ᱛᱟᱦᱮᱸ ᱞᱮᱱᱟ, ᱢᱟᱹᱭᱤᱠ ᱦᱚᱧ ᱟᱹᱜᱩ ᱟᱠᱟᱫᱟ ᱚᱸᱰᱮ, ᱩᱱ ᱚᱠᱛᱚ ᱦᱚᱧ ᱛᱟᱦᱮᱸ ᱞᱮᱱᱟ᱾ ᱟᱫᱚ ᱩᱱ ᱚᱠᱛᱚ ᱪᱤᱠᱟᱹ ᱠᱮᱫᱟ ᱠᱚ ᱡᱮ ᱵᱟᱝ, ᱢᱚᱝᱜᱚᱞ ᱵᱟᱹᱵᱩ ᱛᱟᱦᱚᱞᱮ ᱩᱱᱤ ᱱᱮᱛᱨᱤᱛᱛᱚ ᱦᱚᱪᱚ ᱞᱮᱠᱷᱟᱱ ᱵᱟᱝ ᱜᱟᱱᱚᱜᱼᱟ, ᱛᱟᱦᱚᱞᱮ ᱚᱸᱰᱮ ᱪᱮᱫ ᱪᱤᱠᱟᱹ ᱦᱩᱭᱩᱜᱼᱟ, ᱟᱞᱟᱫᱟ ᱢᱤᱫᱴᱟᱝ ᱢᱚᱧᱪᱚ ᱵᱚ ᱵᱮᱱᱟᱣᱟ᱾ ᱪᱮᱫ ᱢᱚᱧᱪᱚ? ᱵᱟᱝᱢᱟ ᱱᱤᱛᱚᱜ ᱪᱮᱫ ᱟᱹᱫᱤᱵᱟᱹᱥᱤ ᱪᱮᱫ ᱠᱚ ᱧᱩᱛᱩᱢ ᱠᱟᱫᱟ ᱢᱚᱧᱪᱚ? ᱢᱚᱦᱟᱥᱚᱥᱟᱱ ᱢᱚᱧᱪᱚ, ᱡᱟᱢᱟᱞᱯᱩᱨ ᱜᱟᱹᱭᱟᱹᱜᱷᱟᱴ ᱟᱹᱫᱤᱵᱟᱹᱥᱤ ᱢᱚᱦᱟᱥᱚᱥᱟᱱ ᱢᱚᱧᱪᱚ᱾ ᱚᱱᱟ ᱧᱩᱛᱩᱢ ᱠᱟᱛᱮ ᱟᱫᱚ ᱠᱚ ᱪᱤᱠᱟᱹ ᱠᱮᱫᱟ ᱡᱮ ᱢᱚᱝᱜᱚᱞ ᱵᱟᱹᱵᱩ ᱠᱚ ᱢᱮᱛᱟᱭ ᱠᱟᱱᱟ, ᱟᱢ ᱦᱚᱸᱞᱮ ᱫᱚᱦᱚ ᱢᱮᱭᱟ ᱟᱨ ᱥᱟᱱᱟᱢ ᱦᱚᱲ ᱦᱚᱸ ᱚᱱᱟ ᱨᱮᱵᱚ ᱥᱮᱞᱮᱫ ᱠᱚᱣᱟ᱾ ᱟᱫᱚ ᱟᱫᱚ ᱵᱤᱵᱷᱤᱱᱱᱚ ᱡᱟᱭᱜᱟ ᱨᱮ ᱟᱵᱚᱨᱮᱱ ᱞᱟᱹᱴᱩ ᱵᱚᱦᱚᱜ ᱠᱚᱠᱚ ᱪᱤᱠᱟᱹ ᱠᱮᱫᱟ, ᱟᱠᱚᱣᱟᱜ ᱧᱩᱛᱩᱢ ᱦᱟᱢᱮᱴ ᱞᱟᱹᱜᱤᱫ ᱛᱮ ᱵᱤᱵᱷᱤᱱᱱᱚ ᱡᱟᱭᱜᱟ ᱨᱮ ᱫᱩᱲᱩᱵ ᱠᱟᱛᱮ ᱟᱫᱚ ᱠᱚ ᱵᱟᱪᱷᱱᱟᱣᱮᱫ ᱠᱚᱣᱟ ᱡᱮ ᱱᱚᱣᱟ ᱨᱮᱫᱚ ᱚᱠᱚᱭ ᱯᱮ ᱛᱟᱦᱮᱱ ᱛᱟᱵᱚᱱᱟ, ᱱᱚᱣᱟ ᱨᱮ ᱚᱠᱚᱭ ᱯᱮ ᱢᱮᱢᱵᱟᱨᱮᱫ ᱛᱟᱵᱚᱱᱟ᱾ ᱟᱫᱚ ᱱᱚᱜᱼᱚ ᱱᱚᱝᱠᱟ ᱠᱟᱛᱮ ᱟᱫᱚ ᱠᱚ ᱪᱤᱠᱟᱹ ᱠᱮᱫᱟ, ᱚᱱᱟ ᱡᱟᱭᱜᱟ ᱪᱤᱠᱟᱹᱛᱮ ᱠᱮᱯᱪᱟᱨᱚᱜᱼᱟ, ᱚᱱᱟ ᱨᱮ ᱞᱟᱹᱴᱩ ᱵᱚᱦᱚᱜ ᱠᱚ ᱪᱤᱱᱛᱟᱹ ᱠᱮᱫ ᱛᱮ ᱟᱫᱚ ᱚᱱᱟ ᱨᱮᱱᱟᱜ ᱠᱟᱹᱢᱤ ᱦᱚᱨᱟ ᱠᱚ ᱟᱬᱜᱚᱭᱮᱱᱟ᱾ ᱟᱬᱜᱚ ᱠᱟᱛᱮ ᱠᱚ ᱞᱟᱹᱭ ᱠᱮᱫᱟ, ᱛᱟᱦᱚᱞᱮ ᱢᱟ ᱨᱟᱛᱟᱨᱟᱛᱤ ᱮᱠᱫᱚᱢ ᱢᱤᱫᱴᱟᱝ ᱚᱲᱟᱜ ᱵᱚ ᱵᱮᱱᱟᱣ ᱞᱮᱜᱮ᱾ ᱟᱞᱮ ᱦᱚᱸ ᱯᱟᱹᱰᱩᱣᱟᱹ ᱠᱷᱚᱱ ᱫᱚᱢᱮ ᱞᱮ ᱪᱷᱩᱴᱟᱹᱣ ᱮᱱᱟ, ᱮᱠᱫᱚᱢ ᱫᱚᱢᱮ ᱠᱚ ᱪᱟᱹᱠᱨᱤ ᱡᱤᱵᱤ ᱠᱚᱞᱮ ᱢᱮᱛᱟᱜ ᱠᱚᱣᱟ᱾ ᱚᱱᱟ ᱫᱚ ᱠᱟᱱᱟ, ᱟᱹᱰᱤ ᱦᱚᱲ ᱵᱚᱱ ᱢᱚᱱᱮ ᱡᱚᱝ ᱠᱟᱱᱟ ᱡᱮ ᱵᱟᱝᱢᱟ ᱟᱵᱚ ᱫᱚ ᱚᱱᱟ ᱢᱟᱨᱟᱝ ᱵᱩᱨᱩ ᱜᱷᱟᱴ ᱫᱚ ᱱᱚᱜᱼᱚᱭ ᱱᱤᱛᱚᱜ ᱵᱚ ᱥᱤᱨᱡᱚᱱ ᱮᱫᱟ, ᱱᱚᱝᱠᱟ ᱵᱚᱱ ᱢᱚᱱᱮ ᱡᱚᱝ ᱠᱟᱱᱟ ᱥᱮ ᱪᱮᱫ? ᱡᱮ ᱱᱚᱜᱼᱚᱭ ᱱᱤᱛᱚᱜ ᱟᱵᱚ ᱫᱚ ᱡᱟᱹᱱᱤᱡ ᱵᱚᱱ ᱥᱤᱨᱡᱚᱱ ᱮᱫᱟ, ᱢᱮᱱᱠᱷᱟᱱ ᱵᱟᱝ᱾ ᱱᱚᱰᱮᱱᱟᱜ ᱱᱟᱜᱟᱢ ᱢᱮᱱᱟᱜᱼᱟ᱾ ᱡᱟᱦᱟᱸᱭ ᱠᱚᱵᱚ ᱥᱮᱴᱮᱨ ᱞᱮᱱᱟ 2005 ᱥᱟᱞ ᱨᱮ, 2005 ᱥᱟᱞ ᱨᱮ ᱡᱚᱠᱷᱚᱱ ᱟᱵᱚ ᱢᱚᱝᱜᱚᱞ ᱵᱟᱹᱵᱩ ᱡᱚᱠᱷᱚᱱ BLRO ᱴᱷᱮᱱ ᱢᱤᱫᱴᱟᱝ ᱪᱤᱴᱷᱤᱭ ᱮᱢ ᱞᱮᱫᱟ ᱡᱮ ᱟᱵᱚ ᱢᱟ ᱦᱩᱜᱽᱞᱤ ᱵᱚᱨᱫᱷᱚᱢᱟᱱ ᱦᱚᱲ ᱜᱮᱛᱚ ᱵᱮᱥᱤ ᱱᱟᱹᱭ ᱫᱟᱜ ᱨᱮ ᱱᱚᱰᱮ ᱫᱚᱵᱚ ᱫᱟᱢᱳᱫᱚᱨ ᱵᱚᱱ ᱦᱤᱡᱩᱜᱼᱟ, ᱯᱩᱨᱵᱚ ᱵᱚᱨᱫᱷᱚᱢᱟᱱ᱾ ᱢᱮᱱᱠᱷᱟᱱ ᱪᱮᱫ ᱟᱞᱮ ᱦᱩᱜᱽᱞᱤ ᱠᱚᱫᱚ ᱚᱠᱟ ᱫᱚ ᱦᱟᱱᱮ ᱥᱩᱲᱤᱠᱟᱞᱞᱟ ᱞᱮ ᱪᱟᱞᱟᱜᱼᱟ, ᱚᱠᱟ ᱨᱮᱫᱚ ᱦᱟᱱᱮ ᱥᱚᱫᱚᱨ ᱜᱷᱟᱴ ᱞᱮ ᱪᱟᱞᱟᱜ ᱛᱟᱦᱮᱸᱫ, ᱡᱟᱝ ᱵᱟᱦᱟ ᱵᱳᱦᱮᱞ, ᱚᱠᱚᱭ ᱠᱚᱫᱚ ᱡᱟᱢᱟᱞᱯᱩᱨ ᱜᱷᱟᱴ, ᱱᱚᱜᱼᱚᱭ ᱱᱚᱝᱠᱟ ᱢᱤᱫᱴᱟᱝ ᱥᱛᱷᱤᱨ ᱵᱟᱝ ᱛᱟᱦᱮᱸ ᱞᱮᱱᱟ᱾ ᱩᱱ ᱚᱠᱛᱚ ᱫᱚ ᱪᱮᱫ, ᱡᱟᱦᱟᱸ ᱛᱟᱦᱟᱸ ᱨᱮᱜᱮ ᱡᱟᱝ ᱵᱟᱦᱟ ᱵᱚ ᱵᱳᱦᱮᱞᱮᱫ ᱛᱟᱦᱮᱸᱫ ᱟᱨ ᱵᱚᱱ ᱦᱤᱡᱩᱜ ᱠᱟᱱ ᱛᱟᱦᱮᱸᱫ᱾ ᱟᱨ ᱡᱟᱦᱟᱸ ᱛᱟᱦᱟᱸ ᱨᱮ ᱡᱟᱝ ᱵᱟᱦᱟᱢ ᱵᱳᱦᱮᱞ ᱞᱮᱠᱷᱟᱱ ᱫᱤᱠᱩ ᱯᱩᱥᱤ ᱦᱚᱸᱠᱚ ᱨᱳᱦᱮᱫᱟ, ᱩᱱᱠᱩ ᱠᱚ ᱧᱮᱞ ᱞᱮᱠᱷᱟᱱ ᱡᱟᱦᱟᱸᱭ ᱵᱟᱹᱞᱤ ᱠᱚᱠᱚ ᱨᱟᱠᱟᱵᱟ, ᱩᱱᱠᱩ ᱞᱟᱹᱭᱫᱟ, "ᱳᱭ ᱮᱫᱤᱠᱮ ᱪᱚᱞᱮ ᱡᱟᱣ", ᱦᱟᱹᱱᱤ ᱦᱟᱱᱛᱮ ᱞᱟᱜᱟ ᱠᱮᱫ ᱢᱮᱭᱟ, ᱱᱩᱭ ᱱᱟᱛᱮ ᱞᱟᱜᱟ ᱠᱮᱫ ᱢᱮᱭᱟ᱾ ᱢᱮᱱᱠᱷᱟᱱ ᱚᱱᱟ ᱨᱮᱫᱚ ᱟᱵᱚᱨᱮᱱ ᱢᱚᱝᱜᱚᱞ ᱵᱟᱹᱵᱩ ᱛᱟᱠᱚ ᱫᱚ ᱛᱟᱲᱟᱜ ᱨᱮᱠᱚ ᱛᱟᱦᱮᱸ ᱞᱮᱱᱟ ᱡᱮ ᱟᱵᱚᱨᱮᱱ ᱦᱚᱲ ᱱᱚᱝᱠᱟ ᱠᱚ ᱦᱟᱞᱮ ᱰᱟᱞᱮᱜ ᱠᱟᱱᱟ, ᱦᱩᱜᱽᱞᱤ ᱵᱚᱨᱫᱷᱚᱢᱟᱱ ᱨᱮᱱ ᱦᱚᱲ ᱱᱚᱝᱠᱟ ᱠᱚ ᱦᱟᱞᱮ ᱰᱟᱞᱮᱜ ᱠᱟᱱᱟ ᱡᱮ ᱟᱵᱚᱨᱮᱱ ᱦᱚᱲ ᱫᱟᱢᱳᱫᱚᱨ ᱱᱟᱹᱭ ᱨᱮ ᱥᱟᱶᱛᱟ ᱟᱹᱨᱤ ᱛᱟᱞᱟᱛᱮ, ᱥᱟᱹᱨᱤ ᱫᱷᱚᱨᱚᱢ ᱟᱹᱨᱤ ᱛᱟᱞᱟᱛᱮ ᱡᱟᱝ ᱵᱟᱦᱟ ᱵᱚ ᱵᱳᱦᱮᱞᱟ ᱟᱨ ᱵᱚ ᱞᱟᱜᱟ ᱦᱚᱪᱚᱜ ᱠᱟᱱᱟ᱾ ᱢᱮᱱᱠᱷᱟᱱ ᱟᱵᱚ ᱡᱩᱫᱤ ᱢᱤᱫᱴᱟᱝ ᱜᱷᱟᱴ ᱟᱵᱚ ᱵᱚᱱ ᱵᱟᱪᱷᱱᱟᱣᱟ, ᱛᱟᱦᱚᱞᱮ ᱪᱤᱠᱟᱹ ᱚᱸᱰᱮ ᱡᱩᱢᱤᱫ ᱛᱮᱭᱟᱨᱚᱜᱼᱟ ᱟᱨ ᱟᱵᱚ ᱦᱚᱸ ᱡᱩᱢᱤᱫ ᱛᱟᱞᱟᱛᱮ ᱵᱚᱱ ᱡᱤᱛᱠᱟᱹᱨᱚᱜᱼᱟ ᱟᱨ ᱚᱱᱟ ᱡᱤᱛᱠᱟᱹᱨ ᱛᱟᱞᱟᱛᱮ ᱫᱤᱠᱩ ᱦᱚᱸ ᱚᱸᱰᱮ ᱠᱷᱚᱱᱟᱜ ᱫᱚᱵᱚ ᱞᱟᱜᱟ ᱫᱟᱲᱮᱭᱟᱠᱚᱣᱟ᱾ ᱱᱚᱜᱼᱚᱭ ᱱᱚᱣᱟ ᱠᱩᱠᱢᱩ ᱫᱚᱭ ᱠᱩᱠᱢᱩ ᱞᱮᱫᱟ ᱟᱵᱚᱭᱤᱡ ᱢᱚᱝᱜᱚᱞ ᱵᱟᱹᱵᱩ᱾ ᱩᱱ ᱥᱚᱢᱚᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ ᱛᱟᱦᱮᱸ ᱞᱮᱱᱟ, ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱢᱟᱰᱣᱟ ᱛᱟᱦᱮᱸ ᱞᱮᱱᱟ᱾ ᱢᱟᱹᱡᱷᱤ ᱢᱟᱰᱣᱟ ᱨᱤᱱᱤᱡ ᱱᱚᱵᱚᱜᱨᱟᱢ ᱢᱩᱞᱩᱠ ᱨᱤᱱᱤᱡ ᱟᱡ ᱫᱚ ᱢᱩᱞᱩᱠ ᱯᱟᱨᱜᱟᱱᱟ ᱵᱟᱵᱟᱭ ᱛᱟᱦᱮᱸ ᱞᱮᱱ ᱛᱟᱵᱚᱱᱟ᱾ ᱩᱱ ᱚᱠᱛᱚ ᱡᱚᱠᱷᱚᱱ ᱚᱱᱟ ᱨᱮᱱᱟᱜ ᱢᱮᱡᱟᱨᱢᱮᱱᱴ, ᱢᱟᱱᱮ 2005 ᱥᱟᱞ ᱨᱮ ᱡᱚᱠᱷᱚᱱ ᱢᱮᱡᱟᱨᱢᱮᱱᱴ ᱦᱩᱭᱩᱜ ᱠᱟᱱ ᱡᱮ ᱟᱵᱚ ᱛᱟᱦᱚᱞᱮ ᱢᱚᱝᱜᱚᱞ ᱵᱟᱹᱵᱩ ᱛᱟᱠᱚ ᱠᱚ ᱞᱟᱹᱭ ᱠᱮᱫᱟ, ᱱᱩᱱ ᱢᱟᱨᱟᱝ ᱡᱟᱭᱜᱟ ᱫᱚ ᱟᱵᱚᱣᱟᱜ ᱫᱚᱠᱷᱚᱞ ᱨᱮ ᱟᱹᱜᱩ ᱦᱩᱭᱩᱜᱼᱟ᱾ ᱛᱟᱦᱚᱞᱮ ᱩᱱ ᱚᱠᱛᱚ 2005 ᱥᱟᱞ ᱨᱮ ᱡᱚᱠᱷᱚᱱ ᱥᱮᱴᱮᱞᱢᱮᱱᱴ ᱠᱷᱚᱱ, ᱟᱨᱟᱭ ᱠᱷᱚᱱ ᱚᱱᱟ ᱡᱟᱭᱜᱟ ᱧᱮᱞ ᱞᱟᱹᱜᱤᱫ ᱠᱚ ᱪᱟᱞᱟᱣ ᱞᱮᱱᱟ, ᱯᱟᱹᱭᱞᱟᱹ ᱨᱮ ᱫᱚ ᱚᱠᱚᱭ ᱦᱚᱸ ᱵᱟᱠᱚ ᱛᱟᱦᱮᱸ ᱞᱮᱱᱟ᱾ ᱟᱵᱚ ᱡᱟᱦᱟᱸᱭ ᱱᱤᱛᱚᱜ ᱢᱟᱨᱟᱝ ᱢᱟᱨᱟᱝ ᱞᱟᱹᱴᱩ ᱠᱚ ᱞᱟᱹᱭᱚᱜ ᱠᱟᱱᱟ, ᱜᱚᱢᱠᱮ ᱠᱚ ᱞᱟᱹᱭᱚᱜ ᱠᱟᱱᱟ, ᱵᱟᱝᱢᱟ ᱠᱚ ᱩᱫᱩᱜᱚᱜ ᱠᱟᱱᱟ, ᱟᱞᱮ ᱞᱮ ᱵᱮᱱᱟᱣ ᱠᱟᱫᱟ, ᱢᱮᱱᱠᱷᱟᱱ ᱵᱟᱝᱟ ᱟᱯᱩᱧ, ᱟᱥᱚᱞ ᱱᱟᱜᱟᱢ ᱵᱟᱰᱟᱭ ᱛᱟᱵᱚᱱ ᱯᱮ᱾ 2005 ᱥᱟᱞ ᱨᱮ ᱯᱟᱹᱭᱞᱟᱹ ᱢᱚᱝᱜᱚᱞ ᱵᱟᱹᱵᱩ ᱚᱸᱰᱮᱭ ᱦᱚᱦᱚ ᱞᱮᱫᱟ ᱟᱨ ᱥᱮᱴᱮᱞᱢᱮᱱᱴ ᱠᱷᱚᱱᱟᱜ ᱚᱸᱰᱮ ᱢᱮᱡᱟᱨᱢᱮᱱᱴ, ᱟᱞᱮ ᱫᱚᱞᱮ ᱵᱩᱡᱽ ᱞᱮᱫᱟ ᱡᱮ ᱵᱟᱝ, ᱢᱚᱝᱜᱚᱞ ᱵᱟᱹᱵᱩ ᱦᱚᱸ ᱥᱮᱞᱮᱫ ᱢᱮᱱᱟᱭ ᱛᱮ ᱱᱚᱣᱟ ᱠᱟᱹᱢᱤ ᱞᱟᱦᱟᱜ ᱠᱟᱱᱟ᱾ ᱢᱮᱱᱠᱷᱟᱱ ᱡᱮ ᱢᱚᱝᱜᱚᱞ ᱵᱟᱹᱵᱩ ᱵᱟᱹᱭ ᱵᱟᱹᱭ ᱛᱮᱠᱚ ᱴᱷᱮᱞᱟᱣ ᱥᱟᱦᱟᱭᱮ ᱠᱟᱱᱟ, ᱚᱱᱟ ᱫᱚ ᱵᱟᱞᱮ ᱟᱸᱜᱚᱪ ᱫᱟᱲᱮ ᱠᱟᱣᱫᱟ᱾ ᱮᱭᱵᱟᱨ ᱚᱱᱟ ᱠᱟᱹᱢᱤ ᱟᱹᱰᱤ ᱜᱟᱱ ᱴᱟᱠᱟ ᱡᱚᱜᱟᱲ ᱠᱟᱛᱮ ᱚᱲᱟᱜ ᱦᱚᱸ ᱵᱮᱱᱟᱣ ᱦᱩᱭᱱᱟ ᱢᱤᱫ ᱛᱟᱞᱟ᱾ ᱚᱱᱟ ᱚᱲᱟᱜ ᱦᱚᱸ ᱵᱟᱝ ᱦᱩᱭ ᱠᱚᱜᱼᱟ᱾ ᱚᱱᱟ ᱚᱲᱟᱜ ᱫᱚ ᱦᱟᱱᱮ ᱱᱟᱹᱭ ᱞᱟᱛᱟᱨ ᱨᱮ ᱦᱩᱭ ᱠᱚᱜᱼᱟ᱾ ᱯᱟᱨᱦᱟᱴᱤ ᱨᱤᱱᱤᱡ ᱢᱤᱫᱴᱟᱝ ᱜᱚᱢᱠᱮ, ᱞᱟᱹᱴᱷᱩ ᱜᱚᱢᱠᱮ, ᱩᱱᱤ ᱫᱚᱭ ᱞᱟᱹᱭ ᱞᱮᱫᱟ, ᱮᱠᱫᱚᱢ ᱱᱟᱹᱭ ᱞᱟᱛᱟᱨ ᱨᱮ ᱚᱱᱟ ᱚᱲᱟᱜ ᱵᱚ ᱵᱮᱱᱟᱣᱟ᱾ ᱢᱮᱱᱠᱷᱟᱱ ᱯᱟᱺᱰᱩᱣᱟᱹ ᱠᱷᱚᱱ ᱜᱮ ᱯᱳᱭᱞᱳ ᱟᱞᱮ ᱞᱮ ᱟᱯᱚᱛᱛᱤ ᱞᱮᱫᱟ ᱡᱮ ᱚᱸᱰᱮ ᱞᱟᱹᱴᱷᱩ ᱞᱟᱛᱟᱨ ᱨᱮ ᱡᱩᱫᱤ ᱚᱱᱟ ᱵᱮᱱᱟᱜᱼᱟ, ᱛᱟᱦᱞᱮ ᱱᱟᱹᱭ ᱫᱟᱜ ᱛᱮ ᱚᱱᱟ ᱚᱲᱟᱜ ᱦᱚᱸ ᱟᱹᱛᱩᱜ ᱛᱟᱵᱚᱱᱟ᱾ ᱩᱱ ᱠᱷᱟᱱ ᱜᱮ ᱡᱟᱦᱟᱸ ᱚᱲᱟᱜ ᱵᱮᱱᱟᱣ ᱞᱮᱱ ᱫᱚ ᱜᱟᱹᱭᱟᱹ ᱜᱷᱟᱴ ᱨᱮᱱᱟᱜ, ᱚᱸᱰᱮ ᱫᱚ ᱢᱤᱫᱴᱟᱝ ᱠᱟᱱᱴᱷᱟᱲ ᱫᱟᱨᱮ ᱛᱟᱦᱮᱸ ᱞᱮᱱᱟ᱾ ᱚᱱᱟ ᱠᱟᱱᱴᱷᱟᱲ ᱫᱟᱨᱮ ᱚᱸᱰᱮ ᱢᱟᱜ ᱠᱟᱛᱮ ᱚᱸᱰᱮ ᱠᱟᱹᱢᱤ ᱮᱛᱚᱦᱚᱵ ᱦᱩᱭ ᱞᱮᱱᱟ᱾ ᱢᱮᱱᱠᱷᱟᱱ ᱮᱛᱚᱦᱚᱵ ᱦᱩᱭᱮᱱ ᱠᱷᱟᱱ ᱟᱞᱮ ᱫᱚ ᱡᱷᱚᱛᱚ ᱞᱮ ᱵᱟᱲᱟᱭ ᱛᱟᱦᱮᱸᱫ ᱢᱤᱫ ᱛᱮᱜᱮ ᱠᱟᱹᱢᱤ ᱦᱩᱭᱩᱜ ᱠᱟᱱᱟ᱾ ᱩᱱ ᱥᱚᱢᱚᱭ ᱛᱟᱦᱚᱞᱮ ᱚᱠᱚᱭ ᱩᱫᱽᱵᱳᱫᱚᱱᱮ ᱦᱩᱭᱩᱜᱼᱟ? ᱛᱟᱦᱚᱞᱮ ᱫᱤᱥᱚᱢ ᱯᱟᱨᱜᱟᱱᱟ ᱵᱟᱵᱟ, ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ᱾ ᱩᱱ ᱥᱚᱢᱚᱭ ᱫᱤᱥᱚᱢ ᱢᱟᱹᱡᱷᱤ ᱟᱹᱜᱩᱭ ᱨᱮᱱᱟᱜ ᱠᱟᱹᱢᱤ ᱥᱟᱵ ᱦᱩᱭᱮᱱᱟ᱾ ᱱᱚᱰᱮ ᱢᱚᱝᱜᱚᱞ ᱫᱟ ᱫᱚ ᱦᱩᱭᱩᱜ ᱠᱟᱱᱟ ᱡᱟᱢᱟᱞᱯᱩᱨ ᱨᱤᱱᱤᱡ ᱢᱩᱞᱩᱠ ᱯᱟᱨᱜᱟᱱᱟ ᱵᱟᱵᱟ᱾ ᱩᱱ ᱥᱚᱢᱚᱭ ᱚᱠᱛᱚ ᱨᱤᱱᱤᱡ ᱫᱚ ᱯᱨᱤᱛᱷᱤ ᱢᱩᱨᱢᱩᱭ ᱛᱟᱦᱮᱸ ᱞᱮᱱᱟ ᱡᱮᱞᱟ ᱯᱟᱨᱜᱟᱱᱟ᱾ ᱱᱚᱜᱼᱚᱭ ᱱᱚᱝᱠᱟ ᱠᱟᱛᱮ ᱟᱞᱮ ᱫᱚ ᱦᱩᱜᱽᱞᱤ ᱨᱮᱱ ᱞᱮ ᱛᱟᱦᱮᱸ ᱞᱮᱱᱟ, ᱯᱟᱺᱰᱩᱣᱟᱹ ᱠᱚᱨᱮᱱ᱾ ᱟᱫᱚ ᱢᱚᱝᱜᱚᱞ ᱵᱟᱹᱵᱩᱣᱟᱜ ᱠᱩᱨᱩᱢᱩᱴᱩ ᱛᱮᱜᱮ ᱟᱫᱚᱞᱮ ᱤᱭᱟᱹ ᱠᱮᱫᱟ, ᱛᱟᱦᱚᱞᱮ ᱟᱵᱚ ᱵᱚᱱ ᱟᱹᱜᱩᱭᱮᱭᱟ ᱫᱤᱥᱚᱢ ᱯᱟᱨᱜᱟᱱᱟ ᱵᱟᱵᱟ᱾ ᱫᱤᱥᱚᱢ ᱯᱟᱨᱜᱟᱱᱟ ᱵᱟᱵᱟ ᱦᱮᱡ ᱠᱟᱛᱮ ᱚᱱᱟ ᱚᱲᱟᱜ ᱮ ᱩᱫᱽᱵᱳᱫᱚᱱ ᱠᱮᱫᱟ ᱜᱟᱹᱭᱟᱹᱜᱷᱟᱴ᱾ ᱢᱮᱱᱠᱷᱟᱱ ᱢᱚᱝᱜᱚᱞ ᱵᱟᱹᱵᱩᱣᱟᱜ ᱠᱩᱠᱢᱩ ᱫᱚ ᱪᱮᱫ ᱛᱟᱦᱮᱸ ᱞᱮᱱ ᱛᱟᱭᱟ? ᱟᱵᱚ ᱫᱚ ᱥᱩᱫᱷᱩ ᱚᱲᱟᱜ ᱥᱩᱢᱩᱝ ᱫᱚ ᱵᱟᱵᱚ ᱠᱷᱚᱡᱽ ᱠᱟᱫᱟ᱾ ᱚᱲᱟᱜ ᱥᱩᱢᱩᱝ ᱨᱮ ᱫᱚ ᱟᱵᱚ ᱫᱚ ᱪᱮᱫ ᱵᱚ ᱪᱤᱠᱟᱹᱭᱟ? ᱟᱵᱚ ᱫᱚᱵᱚ ᱠᱷᱚᱡᱽ ᱠᱟᱫᱟ ᱛᱤᱱ ᱢᱟᱨᱟᱝ ᱡᱟᱭᱜᱟ ᱢᱮᱱᱟᱜ ᱛᱟᱵᱚᱱᱟ, 3 ᱮᱠᱚᱨ ᱡᱟᱭᱜᱟ, ᱚᱱᱟ ᱡᱟᱭᱜᱟ ᱦᱚᱸ ᱡᱟᱛᱮ ᱟᱵᱚᱣᱟᱜ ᱛᱟᱦᱮᱱ ᱢᱟ᱾ ᱚᱱᱟ ᱦᱚᱸ ᱢᱚᱝᱜᱚᱞ ᱵᱟᱹᱵᱩᱣᱟᱜ ᱩᱭᱦᱟᱹᱨ ᱥᱮ ᱟᱠᱚᱨᱮᱱ ᱡᱟᱦᱟᱸᱭ ᱜᱟᱛᱮ ᱜᱟᱯᱟᱛᱮ ᱱᱩᱠᱩ ᱫᱚ ᱚᱱᱟ ᱩᱭᱦᱟᱹᱨ ᱛᱟᱠᱚ᱾ ᱟᱨ ᱚᱱᱟ ᱡᱚᱱᱱᱮ ᱢᱚᱝᱜᱚᱞ ᱵᱟᱹᱵᱩᱭ ᱧᱮᱞ ᱠᱮᱫᱟ ᱡᱮ ᱞᱟᱹᱴᱩ ᱵᱚᱦᱚᱜ ᱠᱚ ᱮᱢᱚᱱ ᱯᱷᱮᱨ ᱜᱟᱹᱰᱤ ᱠᱚ ᱪᱟᱞᱟᱣ ᱮᱫᱟ, ᱩᱱᱤ ᱢᱤᱫ ᱛᱮ ᱵᱟᱭ ᱠᱟᱹᱢᱤ ᱫᱟᱲᱮᱭᱟᱜ ᱠᱟᱱᱟ ᱟᱨ ᱠᱟᱹᱢᱤ ᱥᱚᱢᱵᱷᱚᱵ ᱵᱟᱝ ᱠᱟᱱᱟ᱾ ᱟᱫᱚ ᱩᱱ ᱚᱠᱛᱚ ᱤᱧ ᱦᱚᱸ ᱢᱤᱫ ᱵᱟᱨ ᱠᱟᱛᱷᱟ ᱡᱚᱛᱷᱟᱛᱤᱧ ᱞᱟᱹᱭ ᱛᱮ, ᱟᱫᱚ ᱤᱧ ᱫᱚᱠᱚ ᱪᱤᱠᱟᱹ ᱠᱤᱫᱤᱧᱟ, ᱩᱱ ᱚᱠᱛᱚ ᱮᱥᱤᱥᱴᱮᱱᱴ ᱥᱮᱠᱨᱮᱴᱟᱨᱤ ᱠᱚ ᱫᱚᱦᱚ ᱠᱤᱫᱤᱧᱟ ᱚᱱᱟ ᱜᱟᱹᱭᱜᱷᱟᱴ ᱨᱤᱱᱤᱡ᱾ ᱜᱟᱹᱭᱜᱷᱟᱴ ᱨᱮᱱ, ᱢᱟᱱᱮ ᱨᱟᱡᱮᱱ ᱵᱟᱹᱵᱩ ᱡᱩᱫᱤ ᱞᱟᱹᱭᱟ, ᱛᱟᱦᱚᱞᱮ ᱩᱱᱤᱭᱟᱜ ᱢᱚᱪᱟ ᱛᱷᱤᱨ ᱞᱟᱹᱜᱤᱫ ᱛᱮ ᱩᱱᱤ ᱵᱚᱱ ᱥᱮᱠᱨᱮᱴᱟᱨᱤ ᱠᱟᱭ ᱜᱮ᱾ ᱥᱮᱠᱨᱮᱴᱟᱨᱤ ᱛᱟᱦᱮᱸ ᱞᱮᱱᱠᱷᱟᱱ ᱜᱮ ᱛᱟᱦᱚᱞᱮ ᱩᱱᱤ ᱟᱫᱚ ᱵᱟᱭ ᱞᱟᱹᱭᱟ᱾ ᱟᱫᱚ ᱮᱥᱤᱥᱴᱮᱱᱴ ᱥᱮᱠᱨᱮᱴᱟᱨᱤ ᱤᱧ ᱠᱚ ᱫᱚᱦᱚ ᱠᱤᱫᱤᱧ ᱠᱷᱟᱱ, ᱤᱧᱤᱧ ᱧᱮᱞ ᱠᱮᱫᱟ ᱵᱟᱹᱭ ᱵᱟᱹᱭ ᱛᱮ ᱡᱮ ᱢᱚᱝᱜᱚᱞ ᱫᱟ ᱚᱸᱰᱮ ᱵᱟᱭ ᱛᱟᱦᱮᱸ ᱫᱟᱲᱮᱭᱟᱜ ᱠᱟᱱᱟ, ᱟᱨ ᱱᱟᱛᱮ ᱢᱚᱝᱜᱚᱞ ᱫᱟ ᱦᱚᱸᱭ ᱪᱷᱩᱴᱟᱹᱣ ᱠᱟᱱᱟ ᱚᱱᱟ ᱛᱤᱱᱟᱹᱜ ᱡᱟᱭᱜᱟ ᱮᱠᱣᱟᱨ ᱞᱟᱹᱜᱤᱫ ᱛᱮ᱾ ᱟᱫᱚ ᱩᱱ ᱚᱠᱛᱚ ᱤᱧᱤᱧ ᱪᱤᱱᱛᱟᱹ ᱠᱮᱫᱟ, ᱢᱚᱝᱜᱚᱞ ᱛᱤᱱᱟᱹᱜ ᱨᱟᱠᱟᱵᱚᱜᱼᱟ? ᱮᱠᱫᱚᱢ ᱥᱮᱛᱟᱜ ᱵᱮᱲᱟ ᱯᱤᱨᱤᱞ ᱯᱤᱨᱤᱞ ᱟᱨᱟᱜ ᱜᱮ ᱟᱵᱚᱭᱤᱡ ᱥᱤᱧ ᱪᱟᱸᱫᱚ ᱥᱟᱹᱠᱷᱤ ᱠᱟᱛᱮ ᱥᱟᱱᱟᱢᱟᱜ ᱠᱟᱹᱢᱤ ᱟᱵᱚ ᱵᱚ ᱠᱚᱨᱟᱣᱟ᱾ ᱪᱮᱫ ᱵᱚᱱ ᱠᱚᱨᱟᱣᱟ? ᱟᱵᱚ ᱵᱚᱱ ᱵᱟᱰᱟᱭᱟ, ᱠᱩᱲᱤ ᱜᱤᱫᱽᱨᱟᱹ ᱵᱟᱹᱵᱩ ᱢᱟᱹᱭ ᱛᱟᱹᱠᱤᱱ ᱦᱚᱸ ᱡᱚᱠᱷᱚᱱ ᱥᱚᱨᱚᱜᱽᱯᱩᱨᱤ ᱠᱷᱚᱱ ᱱᱟᱣᱟ ᱟᱵᱚ ᱫᱟᱲᱮ ᱵᱚᱱ ᱪᱟᱞ ᱟᱹᱠᱤᱱᱟ, ᱩᱱᱠᱤᱱ ᱦᱚᱸ ᱦᱟᱱᱮ ᱯᱤᱨᱤᱞ ᱯᱤᱨᱤᱞ ᱵᱮᱲᱟ ᱨᱟᱠᱟᱵ ᱚᱠᱛᱚ ᱩᱱ ᱥᱚᱢᱚᱭ ᱤᱛᱩᱫ ᱥᱤᱸᱫᱩᱨ ᱦᱩᱭᱩᱜᱼᱟ᱾ ᱚᱱᱟ ᱥᱟᱶᱛᱮ ᱟᱵᱚᱣᱟᱜ ᱡᱟᱦᱟᱸ ᱵᱚᱸᱜᱟ ᱵᱩᱨᱩ ᱠᱟᱹᱢᱤ, ᱟᱵᱚᱨᱮᱱ ᱦᱟᱯᱲᱟᱢ ᱠᱚᱠᱚ ᱞᱟᱹᱭ ᱠᱟᱫᱟ, ᱵᱮᱲᱟ ᱨᱟᱠᱟᱵ ᱠᱟᱛᱮ ᱟᱵᱚ ᱫᱚ ᱡᱚᱠᱷᱚᱱ ᱜᱮ ᱵᱮᱲᱟ 12ᱴᱟ ᱵᱷᱤᱛᱤᱨ ᱨᱮ ᱥᱟᱱᱟᱢᱟᱜ ᱥᱟᱹᱜᱩᱱ ᱠᱟᱹᱢᱤ ᱵᱚ ᱟᱵᱚ ᱵᱚ ᱠᱚᱨᱟᱣᱟ᱾ ᱛᱟᱦᱚᱞᱮ ᱵᱮᱲᱟ ᱢᱟᱱᱮ ᱥᱤᱧ ᱪᱟᱸᱫᱚ ᱥᱟᱹᱠᱷᱤ ᱠᱟᱛᱮ, ᱥᱤᱧ ᱪᱟᱸᱫᱚ ᱪᱮᱫᱟᱜ ᱵᱚ ᱥᱟᱹᱠᱷᱤᱭᱮ ᱠᱟᱱᱟ? ᱥᱤᱧ ᱪᱟᱸᱫᱚ ᱱᱚᱣᱟ ᱵᱚ ᱥᱟᱹᱠᱷᱤᱭᱮ ᱠᱟᱱᱟ, ᱥᱤᱧ ᱪᱟᱸᱫᱚ ᱴᱷᱮᱱ ᱢᱤᱫᱴᱟᱝ ᱢᱟᱨᱟᱝ ᱵᱩᱨᱩᱣᱟᱜ ᱫᱟᱱ ᱢᱮᱱᱟᱜᱼᱟ, ᱟᱹᱰᱤ ᱢᱟᱨᱟᱝ ᱫᱟᱲᱮ ᱢᱮᱱᱟᱜᱼᱟ ᱥᱤᱧ ᱪᱟᱸᱫᱚ ᱴᱷᱮᱱ᱾ ᱟᱨ ᱚᱱᱟ ᱫᱟᱲᱮ ᱢᱮᱱᱟᱜ ᱛᱮ ᱟᱵᱚ ᱱᱚᱣᱟ ᱫᱷᱟᱹᱨᱛᱤ ᱨᱮ ᱡᱟᱦᱟᱸ ᱵᱚ ᱧᱮᱞᱮᱫ ᱫᱚ, ᱫᱟᱨᱮ ᱱᱟᱹᱲᱤ ᱠᱚ ᱥᱟᱱᱟᱢᱟᱜ ᱡᱟᱦᱟᱸ ᱛᱮᱭᱟᱨ ᱟᱠᱟᱱᱟ, ᱚᱱᱟ ᱥᱤᱧ ᱪᱟᱸᱫᱳᱣᱟᱜ ᱢᱤᱫᱴᱟᱝ ᱢᱟᱨᱟᱝ ᱵᱩᱨᱩᱣᱟᱜ ᱚᱵᱚᱫᱟᱱ ᱢᱮᱱᱟᱜᱼᱟ᱾ ᱚᱵᱚᱫᱟᱱ ᱫᱚ ᱪᱮᱫ? ᱞᱚᱞᱚ᱾ ᱚᱱᱟ ᱞᱚᱞᱚ ᱡᱤᱱᱤᱥ ᱛᱮ ᱱᱚᱣᱟ ᱫᱷᱟᱹᱨᱛᱤ ᱨᱮ ᱵᱟᱝ ᱛᱟᱦᱮᱸ ᱞᱮᱱᱠᱷᱟᱱ ᱡᱮ ᱠᱳᱱᱳ ᱵᱟᱝ ᱯᱚᱴᱠᱚᱡᱚᱜᱼᱟ, ᱫᱟᱲᱮ ᱦᱚᱸ ᱵᱟᱝ ᱫᱟᱲᱮᱜᱼᱟ᱾ ᱚᱱᱟ ᱥᱟᱶᱛᱮ ᱪᱮᱫ ᱢᱮᱱᱟᱜᱼᱟ? ᱟᱵᱚ ᱱᱚᱣᱟ ᱛᱷᱤᱢ ᱨᱮᱜᱮ ᱢᱮᱱᱟᱜᱼᱟ, ᱞᱚᱞᱚ ᱢᱮᱱᱟᱜᱼᱟ, ᱫᱟᱜ ᱢᱮᱱᱟᱜᱼᱟ, ᱚᱱᱟ ᱥᱟᱶᱛᱮ ᱛᱮᱭᱟᱨᱚᱜᱼᱟ ᱡᱟᱦᱟᱸ ᱦᱚᱭ, ᱟᱨ ᱚᱱᱟ ᱥᱟᱶᱛᱮ ᱱᱚᱜᱼᱚᱭ ᱵᱩᱨᱩ ᱥᱟᱞᱟᱜ ᱛᱮ ᱡᱚᱯᱲᱟᱣ ᱢᱮᱱᱟᱜᱼᱟ ᱡᱟᱦᱟᱸ ᱦᱟᱥᱟ᱾ ᱯᱩᱱᱭᱟ ᱡᱤᱱᱤᱥ ᱢᱮᱱᱟᱜᱼᱟ᱾ ᱟᱫᱚ ᱱᱚᱜᱼᱚ ᱱᱚᱣᱟ ᱯᱩᱱᱭᱟ ᱡᱤᱱᱤᱥ ᱨᱮᱜᱮ ᱢᱟᱨᱟᱝ ᱵᱩᱨᱩᱣᱟᱜ ᱢᱤᱫᱴᱟᱝ ᱚᱵᱚᱫᱟᱱ ᱢᱮᱱᱟᱜᱼᱟ᱾ ᱟᱵᱚ ᱵᱚᱱ ᱵᱟᱰᱟᱭᱟ, ᱢᱤᱫᱴᱟᱝ ᱡᱮ ᱠᱳᱱᱳ ᱤᱛᱟᱹᱢ ᱮᱨ ᱠᱷᱟᱱ, ᱚᱱᱟᱨᱮ ᱞᱚᱞᱚ ᱫᱚᱨᱠᱟᱨ ᱠᱟᱱᱟ, ᱦᱟᱥᱟ ᱫᱚᱨᱠᱟᱨ ᱠᱟᱱᱟ, ᱫᱟᱜ ᱫᱚᱨᱠᱟᱨ ᱠᱟᱱᱟ, ᱦᱚᱭ ᱫᱚᱨᱠᱟᱨ ᱠᱟᱱᱟ᱾ ᱱᱚᱣᱟ ᱯᱩᱱᱭᱟ ᱡᱤᱱᱤᱥ ᱡᱩᱫᱤ ᱢᱤᱫᱴᱟᱝ ᱤᱛᱟᱹ ᱮᱨᱟᱢ, ᱚᱱᱟ ᱡᱩᱫᱤ ᱵᱟᱝ ᱛᱟᱦᱮᱱᱟ, ᱚᱱᱟ ᱤᱛᱟᱹ ᱴᱷᱤᱠ ᱥᱟᱺᱦᱤᱡ ᱵᱟᱝ ᱡᱟᱱᱟᱢᱚᱜᱼᱟ᱾ ᱚᱱᱟ ᱛᱮᱜᱮ ᱟᱵᱚᱱᱟᱜ ᱦᱚᱲᱢᱚ ᱨᱮᱦᱚᱸ ᱯᱩᱱᱭᱟ ᱡᱤᱱᱤᱥ ᱢᱮᱱᱟᱜᱼᱟ ᱢᱟᱨᱟᱝ ᱵᱩᱨᱩᱣᱟᱜ ᱫᱟᱲᱮ, ᱚᱱᱟ ᱫᱚ ᱞᱚᱞᱚ, ᱫᱟᱜ, ᱦᱚᱭ, ᱦᱟᱥᱟ᱾ ᱚᱱᱟ ᱛᱮᱜᱮ ᱟᱵᱚ ᱫᱚᱠᱚ ᱞᱟᱹᱭᱟ, ᱟᱵᱚᱨᱮᱱ ᱦᱟᱯᱲᱟᱢ ᱠᱚᱠᱚ ᱞᱟᱹᱭᱟ, ᱦᱚᱭ ᱡᱤᱣᱤ ᱦᱟᱥᱟ ᱦᱚᱲᱢᱚ᱾ ᱢᱟᱱᱮ ᱡᱤᱣᱤ ᱫᱚ ᱦᱚᱭ ᱛᱮ ᱚᱴᱟᱝᱚᱜᱼᱟ, ᱦᱚᱲᱢᱚ ᱫᱚ ᱦᱟᱥᱟᱜᱼᱟ᱾ ᱟᱫᱚ ᱱᱚᱜᱼᱚᱭ ᱡᱮ ᱢᱟᱨᱟᱝ ᱵᱩᱨᱩᱣᱟᱜ ᱢᱤᱫᱴᱟᱝ ᱚᱵᱚᱫᱟᱱ, ᱢᱟᱨᱟᱝ ᱵᱩᱨᱩ ᱥᱤᱥᱤᱨᱡᱟᱹᱣᱤᱡᱟᱜ ᱢᱤᱫᱴᱟᱝ ᱥᱨᱤᱥᱴᱤᱠᱚᱨᱛᱟ, ᱟᱨ ᱢᱟᱨᱟᱝ ᱵᱩᱨᱩᱣᱟᱜ ᱫᱚᱨᱭᱟ ᱠᱷᱚᱱ ᱡᱟᱦᱟᱸ ᱥᱮᱴᱮᱨ ᱟᱠᱟᱱᱟ ᱱᱚᱣᱟ ᱫᱟᱜ, ᱫᱟᱢᱳᱫᱚᱨ ᱱᱟᱹᱭ ᱫᱟᱜ, ᱚᱱᱟ ᱟᱲᱮ ᱨᱮᱜᱮ ᱟᱵᱚᱣᱟᱜ ᱫᱚ ᱢᱟᱨᱟᱝ ᱵᱩᱨᱩ ᱜᱷᱟᱴ ᱢᱮᱱᱟᱜᱼᱟ᱾ ᱟᱫᱚ ᱚᱱᱟ ᱨᱮᱱᱟᱜ ᱛᱷᱤᱢ ᱜᱮ ᱠᱤᱱᱛᱩ ᱱᱚᱣᱟ ᱠᱟᱱᱟ᱾ ᱢᱮᱱᱠᱷᱟᱱ ᱱᱚᱣᱟ ᱨᱮᱱᱟᱜ ᱟᱨᱦᱚᱸ ᱪᱤᱠᱟᱹᱛᱮ ᱵᱤᱥᱛᱟᱨᱤᱛᱚᱜᱼᱟ, ᱪᱤᱠᱟᱹᱛᱮ ᱞᱟᱦᱟᱱᱛᱤᱜᱼᱟ, ᱱᱚᱣᱟ ᱠᱩᱨᱩᱢᱩᱴᱩ ᱨᱮ ᱥᱟᱱᱟᱢ ᱠᱚ ᱡᱚᱯᱲᱟᱣ ᱠᱟᱛᱮ ᱚᱱᱟ ᱠᱟᱹᱢᱤ ᱞᱮ ᱞᱟᱦᱟ ᱤᱫᱤᱭᱮᱫᱟ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱯᱩᱛᱷᱤ, ᱱᱚᱣᱟ ᱯᱩᱛᱷᱤ ᱨᱮ ᱥᱟᱢᱟᱝ ᱨᱮ ᱢᱤᱫᱴᱟᱝ ᱯᱮ ᱧᱮᱞᱮᱫ ᱛᱟᱵᱚᱱᱟ, ᱱᱚᱣᱟ ᱫᱚᱨᱭᱟ ᱢᱮᱱᱟᱜᱼᱟ, ᱫᱚᱨᱭᱟ ᱪᱮᱛᱟᱱ ᱨᱮ ᱵᱮᱲᱟᱭ ᱢᱮᱱᱟᱭᱟ ᱟᱨ ᱚᱱᱟ ᱨᱮᱜᱮ ᱵᱩᱨᱩ ᱢᱮᱱᱟᱜᱼᱟ᱾ ᱟᱫᱚ ᱟᱹᱰᱤ ᱦᱚᱲ ᱦᱚᱭᱛᱚ ᱵᱟᱯᱮ ᱵᱩᱡᱽ ᱫᱟᱲᱮᱭᱟᱜᱼᱟ ᱡᱮ ᱱᱚᱣᱟ ᱫᱚ ᱢᱤᱫᱴᱟᱝ ᱥᱟᱢᱟᱱᱱᱚ ᱢᱤᱫᱴᱟᱝ ᱪᱷᱚᱵᱤ᱾ ᱟᱫᱚ ᱱᱚᱣᱟ ᱥᱟᱢᱟᱱᱱᱚ ᱪᱷᱚᱵᱤ ᱫᱚ ᱵᱟᱝ ᱠᱟᱱᱟ, ᱱᱚᱰᱮ ᱫᱚ ᱟᱹᱰᱤ ᱢᱟᱨᱟᱝ ᱱᱚᱣᱟ ᱪᱤᱛᱨᱚ ᱨᱮᱫᱚ ᱟᱵᱚᱣᱟᱜ ᱱᱟᱜᱟᱢ ᱢᱤᱫᱴᱟᱝ ᱩᱠᱩ ᱢᱮᱱᱟᱜᱼᱟ᱾ ᱵᱮᱲᱟ ᱢᱮᱱᱟᱭᱟ, ᱫᱚᱨᱭᱟ ᱢᱮᱱᱟᱜᱼᱟ, ᱵᱩᱨᱩ ᱢᱮᱱᱟᱜᱼᱟ᱾ ᱟᱫᱚ ᱟᱵᱚᱨᱮᱱ ᱱᱟᱭᱠᱮ ᱵᱟᱵᱟ ᱢᱤᱫᱴᱟᱝ ᱠᱟᱛᱷᱟᱭ ᱞᱟᱹᱭ ᱠᱮᱫ ᱛᱟᱵᱚᱱᱟ, ᱢᱟᱨᱟᱝ ᱵᱩᱨᱩᱣᱟᱜ ᱠᱟᱛᱷᱟ᱾ ᱟᱨ ᱟᱵᱚᱣᱟᱜ ᱵᱤᱱᱛᱤ ᱵᱟᱠᱷᱮᱬ ᱠᱚᱦᱚᱸ ᱟᱵᱚ ᱡᱩᱫᱤ ᱵᱚ ᱟᱸᱡᱚᱢ ᱟᱠᱟᱫᱟ, ᱟᱵᱚ ᱵᱚ ᱵᱟᱰᱟᱭᱟ ᱢᱟᱨᱟᱝ ᱵᱩᱨᱩ ᱫᱚ ᱪᱤᱠᱟᱹ ᱞᱮᱠᱟᱛᱮ ᱩᱯᱮᱞ ᱮᱱᱟᱭ᱾ ᱟᱨ ᱛᱮᱦᱮᱧ ᱟᱵᱚ ᱯᱩᱨᱵᱚ ᱵᱚᱨᱫᱷᱚᱢᱟᱱ ᱡᱮᱞᱟ ᱨᱮᱱᱟᱜ ᱡᱟᱢᱟᱞᱯᱩᱨ ᱨᱮᱱᱟᱜ ᱫᱟᱢᱳᱫᱚᱨ ᱱᱟᱹᱭ ᱟᱲᱮ ᱨᱮ ᱟᱵᱚ ᱢᱟᱨᱟᱝ ᱵᱩᱨᱩ ᱜᱷᱟᱴ ᱪᱮᱫᱟᱜ ᱵᱚ ᱥᱛᱷᱟᱯᱚᱱ ᱠᱮᱫᱟ? ᱟᱫᱚ ᱱᱚᱣᱟ ᱨᱮᱱᱟᱜ ᱱᱟᱜᱟᱢ ᱟᱵᱚ ᱵᱟᱝ ᱵᱚ ᱵᱟᱲᱟᱭ ᱞᱮᱠᱷᱟᱱ ᱟᱵᱚ ᱟᱹᱰᱤᱜᱟᱱ ᱠᱟᱛᱷᱟ ᱟᱵᱚ ᱛᱟᱞᱟᱨᱮ ᱩᱠᱩ ᱛᱟᱦᱮᱱᱟ᱾ ᱟᱫᱚ ᱚᱱᱟᱛᱮ ᱱᱚᱜᱼᱚᱭ ᱱᱚᱣᱟ ᱪᱷᱚᱵᱤ ᱛᱮᱜᱮ ᱟᱵᱚ ᱫᱚᱵᱚᱱ ᱵᱩᱡᱷᱟᱹᱣᱟ ᱢᱟᱨᱟᱝ ᱵᱩᱨᱩᱣᱟᱜ ᱟᱹᱰᱤ ᱢᱟᱨᱟᱝ ᱢᱤᱫᱴᱟᱝ ᱱᱟᱜᱟᱢ ᱱᱚᱣᱟ ᱪᱷᱚᱵᱤ ᱨᱮ ᱢᱮᱱᱟᱜᱼᱟ᱾ ᱫᱚᱨᱭᱟ ᱫᱚ ᱢᱟᱨᱟᱝ ᱵᱩᱨᱩᱣᱟᱜ ᱮᱠᱫᱚᱢ ᱳᱛᱚᱯᱨᱳᱛᱚ ᱡᱚᱲᱤᱛᱚ ᱢᱮᱱᱟᱜᱼᱟ, ᱫᱚᱨᱭᱟ ᱢᱟᱱᱮ ᱫᱟᱜ᱾ ᱟᱨ ᱦᱟᱱᱮ ᱢᱟᱨᱟᱝ ᱵᱩᱨᱩ ᱥᱤᱥᱤᱨᱡᱟᱹᱣᱤᱡᱟᱜ ᱡᱟᱦᱟᱸ ᱢᱟᱨᱟᱝ ᱵᱩᱨᱩ ᱠᱷᱚᱱ ᱩᱯᱮᱞ ᱟᱠᱟᱱ ᱫᱟᱜ, ᱞᱤᱸᱡᱤ ᱟᱠᱟᱱ ᱫᱟᱜ, ᱚᱱᱟ ᱫᱟᱜ ᱦᱚᱸ ᱠᱤᱱᱛᱩ ᱱᱚᱣᱟ ᱫᱟᱢᱳᱫᱚᱨ ᱱᱟᱹᱭ ᱛᱮ ᱵᱚᱦᱮᱞ ᱦᱤᱡᱩᱜ ᱠᱟᱱᱟ, ᱚᱱᱟ ᱢᱟᱨᱟᱝ ᱵᱩᱨᱩ ᱴᱷᱮᱱ ᱠᱷᱚᱱ ᱚᱱᱟ ᱡᱟᱦᱟᱸ ᱫᱟᱜ, ᱚᱱᱟ ᱢᱟᱨᱟᱝ ᱵᱩᱨᱩ ᱴᱷᱮᱱ ᱠᱷᱚᱱ ᱚᱱᱟ ᱫᱟᱜ ᱞᱤᱸᱡᱤᱜ ᱠᱟᱱᱛᱮ ᱟᱵᱚ ᱫᱚ ᱱᱚᱣᱟ ᱫᱟᱢᱳᱫᱚᱨ ᱱᱟᱹᱭ ᱟᱲᱮ ᱨᱮᱦᱚᱸ ᱟᱵᱚᱣᱟᱜ ᱡᱟᱦᱟᱸ ᱢᱩᱪᱟᱹᱫ ᱠᱟᱹᱢᱤ ᱵᱚ ᱠᱟᱹᱢᱤᱭᱟ ᱥᱟᱱᱛᱟᱲ ᱥᱟᱶᱛᱟ ᱨᱮᱱᱟᱜ, ᱚᱱᱟᱛᱮ ᱢᱟᱨᱟᱝ ᱵᱩᱨᱩ ᱧᱩᱛᱩᱢ ᱠᱟᱛᱮᱫ ᱜᱮ ᱚᱱᱟ ᱢᱟᱨᱟᱝ ᱵᱩᱨᱩ ᱜᱷᱟᱴ ᱫᱚᱵᱚ, ᱚᱱᱟ ᱫᱚᱵᱚ ᱧᱩᱛᱩᱢ ᱟᱫᱟ᱾ ᱟᱨ ᱟᱵᱚ ᱫᱚ ᱥᱟᱱᱛᱟᱲ ᱡᱟᱹᱛᱤ ᱫᱚ ᱢᱩᱥᱞᱟᱹ ᱞᱮᱠᱟ ᱫᱚ ᱯᱚᱥᱪᱤᱢ ᱥᱮᱫ ᱫᱚ ᱥᱟᱢᱟᱝ ᱠᱟᱛᱮ ᱵᱟᱵᱚ ᱜᱚᱸᱰᱟ ᱥᱮ ᱵᱟᱵᱚ ᱵᱚᱸᱜᱟ ᱵᱩᱨᱩᱭᱟ᱾ ᱟᱵᱚ ᱫᱚ ᱚᱠᱟ ᱥᱮᱫ ᱥᱟᱢᱟᱝ ᱠᱟᱛᱮ? ᱛᱟᱦᱞᱮ ᱯᱩᱵ ᱥᱮᱫ ᱥᱟᱢᱟᱝ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾